ᱡᱮ ᱨᱮᱭᱟᱜ ᱥᱟᱰᱮ ᱠᱷᱚᱱ ᱧᱟᱢ ᱟᱠᱟᱱ ᱫᱚ, ᱡᱮ ᱨᱮᱭᱟᱜ ᱥᱟᱰᱮ ᱠᱷᱚᱱ ᱧᱟᱢ ᱟᱠᱟᱱ ᱫᱚ, ᱡᱮ ᱠᱷᱚᱱ ᱪᱮᱫ ᱠᱚ ᱥᱟᱰᱮ, ᱢᱚᱛᱞᱚᱵ ᱨᱚᱲ ᱵᱚ ᱧᱟᱢ ᱟᱠᱟᱫ ᱥᱟᱰᱮ, ᱚᱱᱟ ᱜᱮᱵᱚ ᱢᱮᱛᱟᱜ ᱠᱟᱱᱟ᱾ ᱛᱚᱵᱮ ᱧᱮᱞᱟᱵᱚ᱾ ᱥᱟᱲ ᱥᱟᱲ ᱥᱟᱰᱮ ᱠᱷᱚᱱ, ᱥᱟᱲ ᱥᱟᱲ ᱥᱟᱰᱮ ᱠᱷᱚᱱ ᱥᱟᱰᱮ, ᱡᱟᱦᱟᱸ ᱫᱚ ᱥᱟᱲ ᱥᱟᱲ ᱥᱟᱰᱮ ᱠᱷᱚᱱ ᱵᱚᱱ ᱧᱟᱢ ᱠᱟᱫᱟ ᱥᱟᱰᱮ᱾ ᱟᱨ ᱫᱚᱥᱨᱟ ᱵᱚᱱ ᱧᱮᱞᱟ ᱦᱩ ᱦᱩ ᱥᱟᱰᱮ, ᱦᱩ ᱦᱩ ᱥᱟᱰᱮ ᱠᱷᱚᱱ, ᱱᱚᱣᱟᱴᱟᱜ ᱦᱩ ᱦᱩ ᱥᱟᱰᱮ ᱠᱷᱚᱱ ᱦᱚᱭ ᱦᱟᱫᱟᱨ, ᱦᱚᱭ ᱦᱟᱫᱟᱨ᱾ ᱱᱚᱣᱟ ᱠᱷᱚᱱ ᱫᱚ ᱪᱮᱫ ᱵᱚ, ᱦᱩᱭ ᱦᱩᱭ ᱥᱟᱰᱮ ᱠᱷᱚᱱ, ᱦᱩ ᱦᱩ, ᱦᱩᱭ ᱦᱩᱭ ᱫᱚ ᱵᱟᱝ, ᱦᱩ ᱦᱩ ᱥᱟᱰᱮ ᱠᱷᱚᱱ ᱦᱚᱭ ᱦᱟᱫᱟᱨ, ᱦᱚᱭ ᱦᱟᱫᱟᱨ, ᱚᱱᱟ ᱵᱚᱱ ᱧᱟᱢ ᱠᱟᱫᱟ᱾ ᱛᱚᱵᱮ ᱟᱨᱦᱚᱸ ᱵᱚᱱ ᱧᱮᱞᱟ ᱦᱩᱰ ᱦᱩᱰ, ᱦᱩᱰ ᱦᱩᱰ ᱥᱟᱰᱮ ᱠᱷᱚᱱ, ᱦᱩᱰ ᱦᱩᱰ ᱥᱟᱰᱮ ᱠᱷᱚᱱ ᱦᱩᱰᱩᱨ, ᱨᱟᱴ ᱨᱟᱴ ᱥᱟᱰᱮ ᱠᱷᱚᱱ, ᱨᱟᱴ ᱨᱟᱴ ᱥᱟᱰᱮ ᱠᱷᱚᱱ ᱨᱟᱹᱯᱩᱫ, ᱫᱷᱟᱹᱣ ᱫᱷᱟᱹᱣ ᱥᱟᱰᱮ ᱠᱷᱚᱱ, ᱫᱷᱟᱹᱣ ᱫᱷᱟᱹᱣ ᱥᱟᱰᱮ ᱠᱷᱚᱱ ᱫᱷᱟᱹᱣᱜᱟᱹᱣ, ᱫᱷᱟᱹᱣ ᱫᱷᱟᱹᱣ ᱥᱟᱰᱮ ᱠᱷᱚᱱ ᱫᱷᱟᱹᱣᱜᱟᱹᱣ, ᱟᱨ ᱨᱟᱲ ᱨᱟᱲ ᱥᱟᱰᱮ ᱠᱷᱚᱱ, ᱨᱟᱲ ᱨᱟᱲ ᱥᱟᱰᱮ ᱠᱷᱚᱱ ᱨᱟᱲᱚ, ᱨᱟᱲ ᱨᱟᱲ ᱥᱟᱰᱮ ᱠᱷᱚᱱ ᱨᱟᱲᱚ᱾ ᱟᱨᱦᱚᱸ ᱥᱚᱨ ᱥᱚᱨ ᱥᱟᱰᱮ ᱠᱷᱚᱱ, ᱥᱚᱨ ᱥᱚᱨ ᱥᱟᱰᱮ ᱠᱷᱚᱱ ᱥᱚᱦᱚᱨ ᱥᱟᱨ, ᱥᱚᱦᱚᱨ ᱥᱟᱨ, ᱥᱚᱨ ᱥᱚᱨ ᱥᱟᱰᱮ ᱠᱷᱚᱱ ᱥᱚᱦᱚᱨ ᱥᱟᱨ᱾ ᱟᱨ ᱡᱷᱟᱲ ᱡᱷᱟᱲ ᱥᱟᱰᱮ ᱠᱷᱚᱱ, ᱡᱷᱟᱲ ᱡᱷᱟᱲ ᱥᱟᱰᱮ ᱠᱷᱚᱱ ᱡᱟᱹᱲᱤ, ᱡᱟᱹᱲᱤ, ᱡᱷᱟᱲ ᱡᱷᱟᱲ ᱥᱟᱰᱮ ᱠᱷᱚᱱ ᱡᱟᱹᱲᱤ, ᱡᱷᱟᱲ ᱡᱷᱟᱲ ᱥᱟᱰᱮ ᱠᱷᱚᱱ ᱡᱟᱹᱲᱤ᱾ ᱟᱨᱦᱚᱸ ᱱᱚᱰᱮ ᱫᱚ ᱞᱟᱥᱴ ᱢᱩᱪᱟᱹᱫ ᱨᱮᱵᱚᱱ ᱧᱮᱞᱟ, ᱡᱷᱟᱨ ᱡᱷᱟᱨ ᱥᱟᱰᱮ ᱠᱷᱚᱱ, ᱱᱚᱣᱟ ᱫᱚ, ᱱᱚᱣᱟᱴᱟᱜ ᱫᱚ ᱡᱷᱟᱲ ᱡᱷᱟᱲ ᱛᱟᱦᱮᱸ ᱞᱮᱱᱟ, ᱱᱚᱣᱟᱴᱟᱜ ᱫᱚ ᱡᱷᱟᱲ ᱡᱷᱟᱲ ᱥᱟᱰᱮ ᱠᱷᱚᱱ ᱫᱚ ᱪᱮᱫ? ᱡᱟᱹᱲᱤ᱾ ᱟᱨ ᱡᱷᱟᱨ ᱡᱷᱟᱨ ᱥᱟᱰᱮ ᱠᱷᱚᱱ ᱫᱚ ᱪᱮᱫ ᱠᱟᱱᱟ, ᱚᱱᱟ ᱵᱚᱱ ᱵᱟᱲᱟᱭᱟ᱾ ᱡᱷᱟᱨ ᱡᱷᱟᱨ ᱥᱟᱰᱮ ᱠᱷᱚᱱ ᱫᱚ ᱦᱩᱭᱩᱜ ᱠᱟᱱᱟ ᱡᱷᱟᱨᱱᱟ, ᱡᱷᱟᱨᱱᱟ ᱟᱨ ᱮᱢᱟᱱ ᱮᱢᱟᱱ ᱠᱚ᱾ ᱛᱚᱵᱮ ᱱᱚᱰᱮ ᱦᱟᱹᱵᱤᱡ ᱵᱚᱱ ᱵᱩᱡᱷᱟᱹᱣ ᱠᱮᱫ ᱜᱮᱭᱟ ᱱᱚᱣᱟ ᱠᱚᱨᱮᱱᱟᱜ ᱡᱟᱹ ᱨᱮᱭᱟᱜ ᱥᱟᱰᱮ ᱠᱚᱵᱚᱱ ᱵᱟᱲᱟᱭ ᱠᱮᱫ ᱜᱮᱭᱟ᱾ ᱪᱮᱫ ᱠᱚ ᱦᱩᱭᱩᱜ ᱠᱟᱱᱟ, ᱡᱷᱟᱨ ᱡᱷᱟᱨ ᱥᱟᱰᱮ ᱛᱮ ᱪᱮᱫ, ᱥᱟᱨ ᱥᱟᱨ ᱥᱟᱰᱮ ᱛᱮ ᱪᱮᱫ, ᱟᱥᱚᱜ ᱠᱟᱹᱱᱟᱹᱧ ᱵᱩᱡᱷᱟᱹᱣ ᱠᱮᱫᱟ ᱯᱮ᱾ ᱛᱚᱵᱮ ᱟᱨᱦᱚᱸ ᱞᱟᱛᱟᱨ ᱥᱮᱫ ᱵᱚᱱ ᱧᱮᱞ ᱠᱟᱜ ᱞᱮᱜᱮ ᱡᱮ ᱢᱚᱱ ᱨᱮᱭᱟᱜ ᱟᱹᱭᱟᱹ ᱠᱷᱚᱱ ᱧᱟᱢ ᱮᱱ ᱫᱚ᱾ ᱟᱨᱦᱚᱸ ᱢᱚᱱ ᱨᱮᱭᱟᱜ ᱟᱹᱭᱟᱹ ᱠᱷᱚᱱ, ᱢᱚᱱ ᱨᱮᱭᱟᱜ ᱟᱹᱭᱟᱹ ᱠᱷᱚᱱ ᱪᱮᱫ ᱠᱚ ᱧᱟᱢ ᱠᱟᱱᱟ, ᱚᱱᱟ ᱵᱚᱱ ᱵᱟᱲᱟᱭᱟ᱾ ᱛᱚ ᱧᱮᱞᱟᱢ, ᱢᱚᱱ ᱨᱮᱭᱟᱜ ᱟᱹᱭᱟᱹ ᱠᱷᱚᱱ ᱧᱟᱢ ᱮᱱᱟᱜ ᱠᱚᱫᱚ, ᱢᱚᱱ ᱨᱮᱭᱟᱜ ᱠᱷᱚᱱ ᱧᱟᱢ ᱟᱠᱟᱱᱟ᱾ ᱡᱮᱭᱥᱮ ᱡᱟᱹ ᱨᱮᱭᱟᱜ ᱠᱷᱚᱱ ᱧᱟᱢ ᱟᱠᱟᱱ ᱥᱟᱰᱮ, ᱚᱱᱠᱟ ᱜᱮ ᱱᱚᱣᱟ ᱨᱮᱭᱟᱜ ᱦᱚᱸ ᱢᱚᱱ ᱨᱮᱭᱟᱜ ᱦᱚᱸ ᱧᱟᱢ ᱟᱠᱟᱱᱟ᱾ ᱛᱚᱵᱮ ᱫᱮᱞᱟ ᱵᱚᱱ ᱧᱮᱞ ᱠᱟᱜ ᱞᱮᱜᱮ᱾ ᱦᱟᱹᱥᱩ ᱠᱷᱟᱹᱛᱤᱨ ᱛᱮ, ᱡᱟᱦᱟᱸ ᱵᱚ ᱦᱟᱹᱥᱩ ᱵᱚᱱᱟ ᱛᱚ, ᱚᱱᱟ ᱠᱷᱟᱹᱛᱤᱨ ᱛᱮ ᱢᱚᱱ ᱨᱮᱭᱟᱜ ᱠᱟᱱᱟ ᱱᱚᱣᱟ ᱫᱚ, ᱟᱥᱟᱱ ᱛᱮᱵᱚᱱ ᱵᱩᱡᱷᱟᱹᱣᱟ᱾ ᱚᱱᱟ ᱫᱚ ᱡᱟᱹ ᱨᱮᱭᱟᱜ, ᱱᱚᱣᱟ ᱫᱚ ᱢᱚᱱ ᱨᱮᱭᱟᱜ᱾ ᱵᱩᱡᱷᱟᱹᱣᱮᱫ ᱠᱟᱱ ᱜᱮᱭᱟ ᱵᱚ ᱡᱟᱹ ᱟᱨ ᱢᱚᱱ᱾ ᱛᱚᱵᱮ ᱡᱟᱹ ᱟᱨ ᱢᱚᱱ ᱵᱟᱵᱚ ᱵᱩᱡᱷᱟᱹᱣᱮᱫ ᱠᱟᱱ ᱠᱷᱟᱡ, ᱚᱱᱠᱟ ᱜᱮ ᱠᱚᱢᱮᱱᱴ ᱛᱟᱵᱚᱱ ᱯᱮ, ᱞᱟᱹᱭ ᱵᱚᱱᱟ ᱟᱨᱚ, ᱟᱨ ᱟᱭᱥᱮ ᱦᱚᱸᱧ ᱞᱟᱹᱭ ᱵᱚᱱ ᱜᱮᱭᱟ ᱦᱟᱸᱜ᱾ ᱛᱚᱵᱮ ᱫᱮᱞᱟ, ᱦᱟᱹᱥᱩ ᱠᱷᱟᱹᱛᱤᱨ ᱛᱮ, ᱦᱟᱹᱥᱩ ᱠᱷᱟᱹᱛᱤᱨ ᱛᱮ, ᱦᱟᱹᱥᱩ ᱠᱷᱟᱹᱛᱤᱨ ᱛᱮᱫᱚ ᱦᱟᱭ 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 ᱜᱚ᱾ ᱦᱟᱹᱥᱩ ᱠᱷᱟᱹᱛᱤᱨ ᱛᱮᱫᱚ ᱦᱟᱭ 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 ᱜᱚ, ᱦᱟᱹᱥᱩ ᱠᱷᱟᱹᱛᱤᱨ ᱛᱮ᱾ ᱟᱨ ᱨᱟᱹᱥᱠᱟᱹ ᱠᱷᱟᱹᱛᱤᱨ ᱛᱮ, ᱦᱟᱹᱥᱩ ᱠᱷᱟᱹᱛᱤᱨ ᱛᱮ ᱦᱟᱭ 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 ᱜᱚ᱾ ᱛᱚᱵᱮ ᱨᱟᱹᱥᱠᱟᱹ ᱠᱷᱟᱹᱛᱤᱨ ᱛᱮᱫᱚ ᱪᱮᱫ ᱟᱨᱦᱚᱸ? ᱨᱟᱹᱥᱠᱟᱹ ᱠᱷᱟᱹᱛᱤᱨ ᱛᱮᱫᱚ ᱦᱟᱹᱞᱟᱹ ᱦᱟᱹᱞᱟᱹ ᱦᱤ ᱦᱤ ᱦᱟ, ᱦᱟᱹᱞᱟᱹ ᱦᱤ ᱦᱟ ᱦᱟ, ᱦᱟ ᱦᱟ, ᱦᱟ ᱦᱟ᱾ ᱦᱟᱹᱞᱟᱹ ᱦᱤ ᱦᱟ ᱦᱟ᱾ ᱦᱟᱹᱞᱟᱹ ᱦᱤ ᱦᱟ ᱦᱟ, ᱨᱟᱹᱥᱠᱟᱹ ᱠᱷᱟᱹᱛᱤᱨ ᱛᱮ᱾ ᱦᱟᱹᱞᱟᱹ ᱦᱤ ᱦᱟ ᱦᱟ᱾ ᱱᱚᱣᱟ ᱫᱚ ᱡᱮᱭᱥᱮ ᱵᱚᱱ ᱨᱟᱹᱥᱠᱟᱹᱜ ᱠᱟᱱᱟ, ᱦᱟᱹᱞᱟᱹ ᱦᱤ ᱦᱟ ᱦᱟ, ᱚᱱᱟ ᱦᱩᱭᱱᱟ ᱨᱟᱹᱥᱠᱟᱹ ᱠᱷᱟᱹᱛᱤᱨ ᱛᱮ᱾ ᱟᱨ ᱦᱟᱹᱥᱩ ᱠᱷᱟᱹᱛᱤᱨ ᱛᱮ ᱦᱟᱭ ᱦᱟᱭ ᱜᱚ, ᱨᱟᱹᱥᱠᱟᱹ ᱠᱷᱟᱹᱛᱤᱨ ᱛᱮ ᱦᱟᱹᱞᱟᱹ ᱦᱤ ᱦᱟ ᱦᱟ, ᱦᱟᱹᱞᱟᱹ ᱦᱤ ᱦᱟ ᱦᱟ᱾ ᱛᱚᱵᱮ ᱱᱚᱰᱮ ᱪᱮᱫ ᱠᱟᱱᱟ? ᱟᱨᱦᱚᱸ, ᱟᱨᱦᱚᱸ, ᱟᱨᱦᱚᱸ ᱛᱤᱱᱟᱹᱜ ᱪᱮᱬᱮ ᱪᱤᱯᱨᱩ, ᱟᱨᱦᱚᱸ ᱛᱤᱱᱟᱹᱜ ᱪᱮᱬᱮ ᱪᱤᱯᱨᱩ ᱟᱨ ᱡᱤᱣᱤ ᱡᱟᱱᱣᱟ ᱠᱚᱣᱟᱜ ᱧᱩᱛᱩᱢ ᱠᱚᱫᱚ ᱩᱱᱠᱩᱣᱟᱜ ᱨᱟᱹᱲ ᱟᱨ ᱟᱹᱲᱟᱹ ᱠᱚᱨᱮ ᱠᱷᱚᱱ ᱦᱟᱛᱟᱣ ᱟᱠᱟᱱᱟ᱾ ᱟᱨᱦᱚᱸ ᱛᱤᱱᱟᱹᱜ ᱪᱮᱬᱮ ᱪᱤᱯᱨᱩ ᱟᱨ ᱡᱤᱣᱤ ᱡᱟᱱᱣᱟ ᱠᱚᱣᱟᱜ ᱧᱩᱛᱩᱢ ᱫᱚ ᱩᱱᱠᱩᱣᱟᱜ ᱨᱟᱹᱲ ᱟᱨ ᱟᱹᱲᱟᱹ ᱠᱚᱨᱮ ᱠᱷᱚᱱ ᱦᱟᱛᱟᱣ ᱟᱠᱟᱱᱟ᱾ ᱨᱟᱹᱲ ᱟᱨ ᱟᱹᱲᱟᱹ ᱠᱚᱨᱮ ᱠᱷᱚᱱ ᱦᱟᱛᱟᱣ ᱟᱠᱟᱱᱟ᱾ ᱩᱱᱠᱩᱣᱟᱜ ᱨᱟᱹᱲ ᱟᱨ ᱟᱹᱲᱟᱹ ᱠᱚᱨᱮ ᱠᱷᱚᱱ ᱩᱱᱠᱩᱣᱟᱜ ᱧᱩᱛᱩᱢ ᱵᱚ ᱦᱟᱛᱟᱣ ᱟᱠᱟᱫᱼᱟ᱾ ᱛᱚᱵᱮ ᱫᱮᱞᱟ ᱵᱚᱱ ᱧᱮᱞ ᱠᱟᱜ ᱞᱮᱜᱮ ᱪᱮᱫ ᱞᱮᱠᱟ ᱵᱚ ᱦᱟᱛᱟᱣ ᱟᱠᱟᱫᱟ᱾ ᱪᱮᱬᱮ ᱪᱤᱯᱨᱩ ᱠᱚᱣᱟᱜ ᱨᱟᱹᱲ, ᱪᱮᱬᱮ ᱪᱤᱯᱨᱩ ᱠᱚᱣᱟᱜ ᱨᱟᱹᱲ ᱠᱷᱚᱱ᱾ ᱪᱮᱬᱮ ᱪᱮᱬᱮ ᱠᱷᱚᱱ, ᱪᱮᱬᱮ ᱪᱮᱬᱮ ᱠᱷᱚᱱ, ᱪᱮᱬᱮ ᱪᱮᱬᱮ ᱠᱷᱚᱱ ᱪᱮᱬᱮ, ᱠᱟᱜ ᱠᱟᱜ ᱠᱷᱚᱱ ᱠᱟᱹᱦᱩ, ᱠᱚᱸᱜ ᱠᱚᱸᱜ ᱠᱷᱚᱱ ᱠᱚᱸᱜ, ᱛᱩᱫ ᱛᱩᱫ ᱠᱷᱚᱱ ᱛᱩᱫ ᱪᱮᱬᱮ, ᱨᱮᱧ ᱨᱮᱧ ᱠᱷᱚᱱ ᱧᱮᱨᱮᱧ ᱮᱢᱟᱱ᱾ ᱱᱚᱣᱟ ᱫᱚ ᱪᱮᱬᱮ, ᱱᱚᱣᱟ ᱫᱚ ᱪᱮᱬᱮ ᱠᱚᱣᱟᱜ ᱨᱟᱹᱲ ᱛᱟᱦᱮᱸ ᱞᱮᱱᱟ᱾ ᱵᱟᱲᱟᱭ ᱠᱮᱫᱟ ᱵᱚᱱ ᱪᱮᱫ ᱪᱮᱫ ᱠᱷᱚᱱ ᱪᱮᱬᱮ, ᱠᱚᱸᱜ ᱠᱚᱸᱜ ᱠᱷᱚᱱ, ᱠᱟᱜ ᱠᱟᱜ ᱠᱷᱚᱱ ᱠᱟᱹᱦᱩ, ᱠᱚᱸᱜ ᱠᱚᱸᱜ ᱠᱷᱚᱱ ᱠᱚᱸᱜ, ᱛᱩᱫ ᱛᱩᱫ ᱠᱷᱚᱱ ᱛᱩᱫ ᱪᱮᱬᱮ, ᱨᱮᱧ ᱨᱮᱧ ᱠᱷᱚᱱ ᱧᱮᱨᱮᱧ᱾ ᱛᱚᱵᱮ ᱵᱟᱲᱟᱭ ᱡᱚᱝ ᱠᱮᱫᱟ ᱵᱚ᱾ ᱟᱨᱦᱚᱸ ᱱᱚᱝᱠᱟ ᱜᱮ ᱵᱟᱲᱟᱭ ᱡᱚᱝ ᱞᱟᱹᱜᱤᱫ ᱚᱞᱪᱤᱠᱤ ᱩᱨᱩᱢ ᱤᱭᱩᱴᱩᱵᱽ ᱪᱮᱱᱮᱞ ᱥᱟᱵᱥᱠᱨᱟᱭᱤᱵᱽ ᱛᱟᱵᱚᱱ ᱯᱮ ᱟᱨ ᱵᱷᱤᱰᱤᱭᱳ ᱞᱟᱭᱤᱠ, ᱠᱚᱢᱮᱱᱴ, ᱥᱮᱭᱟᱨ ᱟᱞᱚ ᱯᱮ ᱦᱤᱲᱤᱧ ᱛᱟᱵᱚᱱᱟ᱾ ᱛᱚᱵᱮ ᱱᱚᱝᱠᱟ ᱜᱮ ᱟᱨᱦᱚᱸ ᱢᱚᱡᱽ, ᱟᱨᱦᱚᱸ ᱱᱚᱝᱠᱟ ᱜᱤᱧ ᱞᱟᱹᱭ ᱟᱵᱚᱱᱟ ᱞᱟᱦᱟ ᱥᱮᱫ ᱚᱱᱠᱟᱱᱟᱜ ᱜᱮ ᱜᱨᱟᱢᱟᱨ᱾ ᱟᱥᱚᱜ ᱠᱟᱹᱱᱟᱹᱧ ᱵᱟᱲᱟᱭ ᱵᱩᱡᱷᱟᱹᱣ ᱠᱮᱫ ᱛᱟᱵᱚᱱᱟ ᱯᱮ᱾ ᱛᱚᱵᱮ ᱢᱟ ᱛᱚᱵᱮ ᱱᱤᱝᱠᱟ ᱫᱚ ᱤᱱᱠᱟ ᱜᱮ᱾ ᱡᱚᱦᱟᱨ ᱡᱚᱛᱚ ᱠᱚ, ᱡᱚᱦᱟᱨ᱾